ᱟᱥᱟᱢ ᱯᱚᱱᱚᱛ ᱠᱳᱠᱲᱟᱡᱷᱟᱲ ᱡᱮᱞᱟ ᱨᱮᱭᱟᱜ ᱟᱹᱫᱤᱵᱟᱹᱥᱤ ᱥᱮᱸᱜᱮᱞ ᱚᱵᱷᱤᱡᱟᱱ ᱜᱚᱥᱟᱭᱜᱟᱸᱣ ᱵᱞᱚᱠ ᱠᱚᱢᱤᱴᱤᱭᱟᱜ ᱟᱹᱭᱩᱨ ᱛᱮ ᱢᱟᱨᱟᱝ ᱵᱩᱨᱩ ᱵᱟᱧᱪᱟᱣ ᱟᱨ ᱡᱟᱹᱛ ᱡᱟᱜᱽᱣᱟᱨ ᱵᱟᱭᱥᱤ ᱦᱩᱭᱮᱱᱟ ᱜᱚᱥᱟᱭᱜᱟᱸᱣ ᱨᱮᱭᱟᱜ ᱛᱷᱤᱨᱩᱵᱟᱨᱤ ᱨᱮ᱾ ᱛᱮᱦᱮᱧᱟᱜ ᱯᱷᱟᱭᱞᱟ ᱵᱟᱭᱥᱤ ᱫᱚ ᱟᱹᱫᱤᱵᱟᱹᱥᱤ ᱥᱮᱸᱜᱮᱞ ᱚᱵᱷᱤᱡᱟᱱ BTR ᱨᱮᱱ ᱢᱩᱠᱷᱤᱭᱟᱹ ᱞᱚᱠᱷᱚᱱ ᱥᱚᱨᱮᱱ ᱟᱹᱭᱩᱨ ᱛᱮ ᱦᱩᱭᱮᱱ ᱛᱮ ᱢᱟᱨᱟᱝ ᱵᱩᱨᱩ ᱵᱟᱧᱪᱟᱣ ᱟᱨ ᱥᱚᱢᱟᱡᱽ ᱨᱮᱭᱟᱜ ᱟᱹᱨᱤᱪᱟᱹᱞᱤ ᱥᱚᱢᱟᱡᱽ ᱨᱩᱠᱷᱤᱭᱟᱹ ᱞᱟᱹᱜᱤᱫ ᱟᱛᱳ ᱴᱚᱞᱟ ᱨᱮᱱ ᱢᱟᱹᱡᱷᱤ ᱯᱟᱨᱟᱱᱤᱠ ᱥᱟᱢᱟᱝ ᱠᱟᱛᱷᱟᱭ ᱫᱚᱦᱚ ᱠᱮᱫᱟ ᱟᱹᱫᱤᱵᱟᱹᱥᱤ ᱥᱮᱸᱜᱮᱞ ᱚᱵᱷᱤᱡᱟᱱ ᱟᱥᱟᱢ ᱥᱴᱮᱴ ᱯᱨᱮᱥᱤᱰᱮᱱᱴ ᱥᱳᱦᱟᱱ ᱢᱩᱨᱢᱩ᱾ ᱛᱮᱦᱮᱧᱟᱜ ᱠᱟᱹᱢᱤ ᱦᱚᱨᱟ ᱨᱮ ᱢᱟᱨᱟᱝ ᱯᱮᱲᱟ ᱞᱮᱠᱟᱛᱮ ᱥᱮᱸᱜᱮᱞ ᱡᱩᱵᱚ ᱪᱷᱟᱛᱨᱚ ᱢᱳᱨᱪᱟ ᱨᱮᱱ ᱯᱨᱮᱥᱤᱰᱮᱱᱴ ᱛᱤᱞᱠᱟᱹ ᱢᱩᱨᱢᱩ, ᱟᱹᱫᱤᱵᱟᱹᱥᱤ ᱥᱮᱸᱜᱮᱞ ᱚᱵᱷᱤᱡᱟᱱ ᱟᱥᱟᱢ ᱥᱴᱮᱴ ᱯᱨᱮᱥᱤᱰᱮᱱᱴ ᱥᱳᱦᱟᱱ ᱢᱩᱨᱢᱩ ᱥᱟᱶᱛᱮ ᱟᱰᱮᱯᱟᱥᱮ ᱴᱚᱴᱷᱟ ᱨᱮᱱ ᱟᱹᱰᱤ ᱥᱟᱸᱜᱮ ᱦᱚᱲ ᱠᱚ ᱥᱮᱴᱮᱨ ᱠᱚ ᱛᱟᱦᱮᱸ ᱠᱟᱱᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱥᱤᱵᱞᱟᱞ ᱴᱩᱰᱩᱭ ᱵᱷᱮᱡᱟ ᱟᱠᱟᱫ ᱨᱤᱯᱳᱨᱴ ᱞᱮᱠᱟᱛᱮ ᱚᱸᱰᱮᱱᱟᱜ ᱠᱷᱚᱵᱚᱨ ᱵᱚᱱ ᱵᱟᱲᱟᱭ ᱞᱮᱜᱮ᱾ ᱛᱚ ᱢᱟᱨᱟᱝ ᱵᱩᱨᱩᱭ ᱨᱮᱡᱚᱜ ᱠᱟᱱ ᱨᱮᱦᱚᱸ, ᱟᱫᱚᱜ ᱠᱟᱱ ᱨᱮᱦᱚᱸᱭ, ᱦᱤᱥᱟᱹ ᱥᱩᱭᱟᱹ ᱛᱮᱢ ᱛᱮᱛᱮᱫ ᱟᱠᱟᱱᱟ᱾ ᱢᱟᱱᱮ ᱦᱤᱨᱟᱹᱢᱤᱧ ᱵᱚᱨᱚᱝ ᱜᱚᱡ ᱨᱮ, ᱞᱚᱦᱚᱢ ᱨᱮᱭ ᱞᱚᱦᱚᱢᱚᱜ ᱢᱟ, ᱵᱟᱝ, ᱮᱱ ᱨᱮᱦᱚᱸ ᱦᱤᱨᱟᱹᱢᱤᱧ ᱛᱤᱧ ᱫᱚᱭ ᱨᱟᱺᱰᱤᱜ ᱢᱟ᱾ ᱩᱱᱟᱹᱜ ᱢᱟᱱᱮ ᱥᱤᱠᱤᱲ, ᱵᱚᱞᱮ ᱢᱟᱨᱟᱝ ᱵᱩᱨᱩᱭ ᱜᱩᱡᱩᱜ ᱨᱮᱦᱚᱸ ᱤᱧ ᱫᱚ ᱚᱸᱰᱮ ᱫᱚ ᱵᱟᱹᱧ ᱪᱟᱞᱟᱜᱼᱟ, ᱮᱱᱛᱮ ᱤᱧ ᱫᱚ ᱵᱟᱹᱧ ᱠᱩᱥᱤᱭᱟᱠᱚᱣᱟ᱾ ᱟᱫᱚ ᱪᱮᱫ ᱟᱵᱚ ᱵᱟᱠᱚ ᱠᱩᱥᱤᱭᱟᱵᱚᱱ ᱠᱟᱱᱟ? ᱪᱮᱫ ᱵᱚᱱ ᱚᱯᱨᱟᱫᱷᱮᱫ ᱛᱮ, ᱪᱮᱫ ᱵᱚᱱ ᱪᱮᱠᱟᱭᱮᱫ ᱛᱮ? ᱟᱹᱰᱤ ᱵᱷᱟᱵᱽᱱᱟ ᱟᱨ ᱪᱤᱱᱛᱟᱹ ᱨᱮᱭᱟᱜ ᱠᱟᱛᱷᱟ ᱨᱮ, ᱟᱹᱰᱤ ᱢᱟᱨᱟᱝ ᱪᱤᱱᱛᱟᱹ ᱨᱮᱵᱚᱱ ᱛᱤᱸᱜᱩ ᱟᱠᱟᱱᱟ᱾ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱵᱷᱟᱨᱚᱛ ᱨᱮᱭᱟᱜ ᱢᱚᱬᱮ ᱜᱚᱴᱮᱡ ᱨᱟᱡᱽ ᱨᱮ ᱱᱚᱣᱟ ᱜᱮᱵᱚᱱ ᱨᱚᱲᱮᱜᱼᱟ, ᱢᱟᱱᱣᱟ ᱞᱮᱠᱟ ᱡᱤᱣᱤᱫ ᱛᱟᱦᱮᱱ ᱠᱷᱟᱱ ᱱᱚᱣᱟ ᱵᱷᱟᱨᱚᱛ ᱫᱤᱥᱚᱢ ᱨᱮ ᱯᱩᱱ ᱞᱮᱠᱟᱱᱟᱜ ᱚᱫᱷᱤᱠᱟᱨ ᱡᱩᱲᱩ ᱦᱟᱛᱟᱣ ᱛᱮᱜᱮ ᱦᱩᱭᱩᱜᱼᱟ᱾ ᱡᱟᱦᱟᱸ ᱯᱩᱱ ᱞᱮᱠᱟᱱᱟᱜ ᱚᱫᱷᱤᱠᱟᱨ ᱡᱩᱲᱩ ᱟᱵᱚ ᱵᱟᱵᱚᱱ ᱧᱟᱢ ᱟᱠᱟᱫ ᱛᱮ ᱛᱤᱦᱤᱧ ᱫᱚ ᱜᱚᱡᱚᱜ ᱨᱮᱭᱟᱜ ᱦᱚᱨ ᱨᱮᱵᱚᱱ ᱛᱤᱸᱜᱩ ᱟᱠᱟᱱᱟ᱾ ᱟᱵᱚᱣᱟᱜ ᱵᱷᱟᱥᱟ ᱡᱩᱲᱩ ᱵᱟᱹᱱᱩᱜᱼᱟ, ᱟᱵᱚᱣᱟᱜ ᱦᱟᱥᱟ ᱡᱩᱲᱩ ᱵᱟᱹᱱᱩᱜᱼᱟ, ᱟᱵᱚᱣᱟᱜ ᱫᱷᱚᱨᱚᱢ ᱡᱩᱲᱩ ᱵᱟᱹᱱᱩᱜᱼᱟ, ᱟᱵᱚᱣᱟᱜ ᱡᱟᱹᱛᱤ ᱡᱩᱲᱩ ᱵᱟᱹᱱᱩᱜᱼᱟ᱾ ᱟᱨ ᱱᱚᱣᱟ ᱠᱟᱨᱚᱱ ᱛᱮ ᱜᱚᱴᱟ ᱵᱷᱟᱨᱚᱛ ᱫᱤᱥᱚᱢ ᱨᱮ ᱟᱵᱚ ᱫᱚᱠᱚ ᱱᱟᱦᱟᱪᱟᱨᱮᱫ ᱵᱚᱱᱟ, ᱠᱚᱪᱞᱚᱱᱮᱫ ᱵᱚᱱᱟ, ᱦᱟᱸᱰᱮ ᱠᱷᱚᱱ ᱱᱟᱸᱰᱮ ᱠᱚ ᱞᱟᱜᱟᱭᱮᱫ ᱵᱚᱱᱟ, ᱚᱯᱚᱢᱟᱱᱮᱫ ᱵᱚᱱᱟ ᱠᱚ, ᱟᱵᱚᱨᱮᱱ ᱜᱚᱜᱚ ᱦᱚᱲ ᱠᱚ ᱪᱮᱛᱟᱱ ᱨᱮ ᱢᱟᱱ ᱤᱡᱽᱡᱚᱛ ᱠᱚ ᱞᱩᱴᱟᱹᱣᱮᱫ ᱠᱟᱱᱟ᱾ ᱵᱷᱟᱨᱚᱛ ᱫᱤᱥᱚᱢ ᱥᱟᱹᱫᱷᱤᱱ ᱠᱟᱛᱮ ᱜᱮ 75 ᱵᱚᱪᱷᱚᱨ ᱯᱟᱨᱚᱢᱮᱱᱟ᱾ ᱤᱠᱷᱟᱹᱱ 75 ᱵᱚᱪᱷᱚᱨ ᱯᱟᱨᱚᱢᱮᱱ ᱨᱮᱦᱚᱸ ᱟᱵᱚ ᱟᱹᱫᱤᱵᱟᱹᱥᱤ ᱠᱚᱣᱟᱜ ᱢᱤᱫᱴᱮᱱ ᱦᱚᱸ ᱚᱫᱷᱤᱠᱟᱨ ᱟᱵᱚᱣᱟᱜ ᱢᱚᱱᱮ ᱨᱮ ᱥᱮ ᱟᱵᱚᱣᱟᱜ ᱠᱮᱴᱮᱡ ᱞᱟᱹᱜᱤᱫ ᱵᱟᱵᱚᱱ ᱧᱟᱢ ᱟᱠᱟᱫᱼᱟ᱾ ସମସ୍ତଙ୍କୁ ନମସ୍କାର। Thank you. ହଁ, ଲଇ ମେ। ସାର୍, ସାର୍, ଏଇଠି ରୁହନ୍ତୁ, କଲେକ୍ଟର ଆମର ଏଇଠି ରୁହନ୍ତୁ, ବଦଳ କରିବେନି, ଆମ ପାଇଁ ସେ ବହୁତ ଭଲ କାମ କରିଛନ୍ତି। ᱡᱚᱦᱟᱨ ᱫᱤᱥᱚᱢ ᱯᱮᱲᱟ, ᱳᱰᱤᱥᱟ ᱢᱚᱭᱩᱨᱵᱷᱚᱸᱡᱽ ᱰᱤᱥᱴᱨᱤᱠᱴ ᱱᱚᱣᱟ ᱦᱩᱭᱩᱜ ᱠᱟᱱᱟ ᱩᱫᱽᱲᱟ ᱵᱞᱚᱠ᱾ ᱩᱫᱽᱲᱟ ᱵᱞᱚᱠ ᱨᱮ ᱛᱮᱦᱮᱧ ᱟᱹᱛᱩ ᱨᱤᱱ ᱥᱟᱱᱟᱢ ᱯᱮᱥᱟ ᱠᱚᱢᱤᱴᱤ ᱠᱚ, ᱢᱟᱹᱡᱷᱤ, ᱢᱚᱬᱮ ᱦᱚᱲ, ᱡᱚᱜᱚ ᱯᱟᱨᱟᱱᱤᱠ ᱛᱮᱦᱮᱧ ᱠᱚ ᱦᱮᱡ ᱥᱮᱴᱮᱨ ᱟᱠᱟᱱᱟ ᱩᱯᱚᱡᱤᱞᱟᱯᱟᱲ ᱚᱯᱷᱤᱥ ᱴᱷᱮᱱ᱾ ᱠᱟᱨᱚᱱ ᱦᱩᱭᱩᱜ ᱠᱟᱱᱟ, ᱯᱮᱭᱟ ᱫᱟᱹᱵᱤ ᱤᱫᱤ ᱠᱟᱛᱮ ᱠᱚ ᱦᱮᱡ ᱞᱮᱱᱟ᱾ ᱢᱤᱫᱴᱤᱡ ᱫᱟᱹᱵᱤ ᱦᱩᱭᱩᱜ ᱠᱟᱱᱟ, ᱩᱯᱚᱡᱤᱞᱟᱯᱟᱲ ᱛᱤᱱᱟᱹᱜ ᱜᱟᱱ ᱫᱤᱠᱩ ᱯᱩᱥᱤ ᱨᱟᱹᱜᱤ ᱛᱮ ᱩᱱᱤ ᱫᱚᱠᱚ ᱴᱨᱟᱱᱥᱯᱷᱟᱨ ᱮ ᱠᱟᱱ ᱛᱟᱦᱮᱸᱫ᱾ ᱫᱚᱥᱟᱨ ᱫᱟᱹᱵᱤ ᱦᱩᱭᱩᱜ ᱠᱟᱱᱟ, ᱥᱟᱱᱛᱟᱲ ᱠᱚᱣᱟᱜ ᱠᱚᱪᱨᱤ ᱨᱮ ᱡᱟᱦᱟᱸ ᱨᱮᱥᱴ ᱦᱟᱣᱩᱥ, ᱡᱤᱨᱟᱹᱣ ᱚᱲᱟᱜ ᱵᱮᱱᱟᱣ ᱟᱠᱟᱱᱟ, ᱚᱸᱰᱮ ᱫᱚ 80 ᱥᱮᱨᱢᱟ ᱦᱩᱭᱮᱱᱟ, ᱚᱸᱰᱮ ᱩᱠᱤᱞ ᱠᱚᱠᱚ ᱫᱩᱲᱩᱵ ᱟᱠᱟᱱᱟ᱾ ᱛᱮᱥᱟᱨ ᱯᱚᱭᱮᱱᱴ ᱦᱩᱭᱩᱜ ᱠᱟᱱᱟ, ᱢᱚᱭᱩᱨᱵᱷᱚᱸᱡᱽ ᱨᱮ ᱩᱥᱟᱹᱨᱟ ᱯᱮᱥᱟ ᱟᱹᱭᱤᱱ ᱞᱟᱹᱜᱩ ᱢᱟ᱾ ᱟᱹᱞᱤᱧ ᱜᱮ ᱜᱨᱟᱣᱩᱱᱰ ᱡᱤᱨᱳ ᱠᱷᱚᱱ ᱡᱚᱜᱽᱫᱤᱥ ᱢᱩᱨᱢᱩ, ᱱᱤᱭᱩᱡᱽ ᱥᱟᱱᱛᱟᱞ᱾ ᱦᱩᱭᱩᱜ ᱠᱟᱱᱟ ᱞᱚᱠᱷᱢᱚᱬ ᱢᱟᱨᱰᱤ᱾ ᱪᱮᱫ ᱵᱟᱠᱷᱨᱟ ᱵᱚ ᱦᱮᱡ ᱟᱠᱟᱱᱟ ᱱᱚᱰᱮ? ᱟᱵᱚ ᱫᱚᱵᱚᱱ ᱦᱮᱡ ᱟᱠᱟᱱᱟ, ᱱᱩᱭ ᱡᱮ ᱟᱵᱚ ᱥᱚᱵ ᱠᱚᱞᱮᱠᱴᱚᱨ ᱱᱚᱰᱮ ᱦᱮᱱᱟᱭ ᱫᱚ, ᱱᱩᱭ ᱫᱚ ᱟᱵᱚ ᱵᱟᱠᱷᱨᱟ ᱜᱮ ᱠᱟᱹᱢᱤ ᱠᱟᱱᱟᱭ᱾ ᱠᱤᱱᱛᱩ ᱱᱩᱠᱩ ᱪᱷᱟᱹᱛᱤᱠ ᱡᱟᱹᱛᱤ ᱩᱱᱤ ᱞᱟᱜᱟᱭ ᱞᱟᱹᱜᱤᱫ ᱠᱚ ᱵᱮᱵᱚᱥᱛᱷᱟᱭᱮᱫᱼᱟ ᱠᱚ, ᱚᱱᱟ ᱠᱷᱟᱹᱛᱤᱨ ᱛᱮ ᱱᱚᱰᱮ ᱫᱚ ᱦᱮᱡ ᱥᱮᱴᱮᱨ ᱦᱩᱭ ᱮᱱᱟ᱾ ᱟᱨ ᱪᱮᱫ ᱪᱮᱫ? ᱟᱨ ᱫᱚᱥᱟᱨ ᱫᱚ ᱦᱩᱭᱩᱜ ᱠᱟᱱᱟ, ᱟᱵᱚ ᱥᱟᱱᱛᱟᱲ ᱞᱟᱹᱜᱤᱫ, ᱟᱹᱫᱤᱵᱟᱹᱥᱤ ᱦᱚᱲ ᱠᱚ ᱞᱟᱹᱜᱤᱫ ᱡᱮ ᱨᱮᱥᱴ ᱨᱩᱢ ᱛᱮᱭᱟᱨ ᱟᱠᱟᱱᱟ, ᱚᱸᱰᱮ ᱫᱚ ᱦᱩᱭᱩᱜ ᱠᱟᱱᱟ ᱟᱵᱚ ᱨᱮᱥᱴ ᱨᱩᱢ ᱨᱮ ᱟᱵᱚ ᱠᱚ ᱛᱟᱦᱮᱱ ᱨᱮᱱᱟᱜ ᱫᱚᱨᱠᱟᱨᱚᱜ ᱠᱟᱱᱟ, ᱠᱤᱱᱛᱩ ᱩᱱᱠᱩ ᱩᱠᱤᱞ ᱥᱚᱝᱜᱷ ᱦᱮᱡ ᱠᱟᱛᱮ ᱚᱱᱟ ᱢᱟᱹᱰᱤ ᱵᱚᱥᱟᱣ ᱟᱠᱟᱱᱟ᱾ ᱚᱱᱟ ᱵᱟᱠᱷᱨᱟ ᱛᱮ ᱦᱩᱭᱩᱜ ᱠᱟᱱᱟ ᱠᱚᱢᱯᱞᱮᱱ ᱞᱮᱱ᱾ ᱟᱨ ᱢᱤᱫᱴᱟᱝ? ᱟᱨ ᱢᱤᱫᱴᱟᱝ ᱦᱩᱭᱩᱜ ᱠᱟᱱᱟ, ᱟᱵᱚ ᱡᱮ 244 ᱟᱨᱴᱤᱠᱮᱞ ᱦᱮᱱᱟᱜ ᱛᱟᱵᱚᱱᱟ, 1996 ᱨᱮ ᱨᱟᱥᱴᱨᱚᱯᱚᱛᱤ ᱪᱷᱟᱹᱴᱭᱟᱹᱨ ᱞᱮᱫ ᱛᱟᱵᱚᱱᱟᱭ, ᱚᱱᱟ ᱟᱹᱭᱤᱱ ᱱᱚᱰᱮ ᱵᱟᱭ ᱞᱟᱜᱟᱣᱮᱫᱼᱟ᱾ ᱜᱚᱵᱷᱚᱨᱱᱚᱨ ᱪᱤᱴᱷᱤ ᱮᱢ ᱦᱩᱭ ᱠᱮᱫ ᱨᱮᱦᱚᱸ ᱠᱚᱞᱮᱠᱴᱚᱨ ᱵᱟᱭ ᱞᱟᱜᱟᱣᱮᱫᱼᱟ, ᱚᱱᱟ ᱠᱷᱟᱹᱛᱤᱨ ᱛᱮ ᱠᱚᱞᱮᱠᱴᱚᱨ ᱫᱚᱞᱮ ᱫᱮᱠᱷᱟ ᱞᱮᱫᱮᱭᱟ᱾ ᱜᱚᱢᱠᱮ, ᱥᱚᱨᱠᱟᱨ ᱵᱟᱭ ᱟᱸᱡᱚᱢᱟ, ᱪᱮᱫ ᱯᱮ ᱢᱮᱱᱟ? ᱵᱟᱭ ᱟᱸᱡᱚᱢ ᱠᱷᱟᱱ ᱫᱚ ᱟᱵᱚ ᱫᱚ ᱡᱚᱛᱚ ᱡᱩᱢᱤᱫ ᱠᱟᱛᱮ ᱴᱚᱞᱟ ᱠᱷᱚᱱ ᱫᱤᱞᱞᱤ ᱯᱚᱨᱡᱚᱱᱛᱚ ᱜᱚᱴᱟ ᱜᱮ ᱟᱵᱚ ᱵᱚᱱ ᱟᱱᱫᱳᱞᱚᱱ ᱵᱚᱱ ᱪᱟᱹᱞᱩᱭᱟ ᱵᱚᱱ᱾ ᱱᱟᱨᱟᱭᱚᱬ ᱢᱩᱨᱢᱩ᱾ ᱟᱹᱛᱩ? ᱟᱹᱛᱩ ᱠᱩᱥᱩᱢᱦᱟᱹᱴᱤ᱾ ᱪᱮᱫ ᱵᱟᱠᱷᱨᱟ ᱵᱚ ᱦᱮᱡ ᱟᱠᱟᱱᱟ ᱞᱟᱹᱭ? ᱟᱹᱞᱤᱧ ᱱᱚᱰᱮ ᱞᱮ ᱦᱮᱡ ᱟᱠᱟᱱᱟ, ᱛᱚ ᱥᱚᱵ ᱠᱚᱞᱮᱠᱴᱚᱨ ᱠᱚ ᱫᱤᱥᱩᱣᱟᱹ ᱠᱚ ᱞᱟᱜᱟᱭᱮ ᱠᱟᱱᱟ ᱠᱚ᱾ ᱛᱚ ᱚᱱᱟ ᱵᱟᱠᱷᱨᱟ ᱛᱮ ᱩᱱᱤ ᱞᱮ ᱨᱩᱠᱟᱹᱣ ᱠᱟᱱᱟ ᱜᱮ, ᱟᱵᱚ ᱟᱹᱫᱤᱵᱟᱹᱥᱤ ᱠᱚ ᱞᱟᱹᱜᱤᱫ ᱱᱟᱯᱟᱭ ᱠᱟᱹᱢᱤ ᱠᱟᱱᱟ᱾ ᱟᱨ ᱪᱮᱫ ᱫᱟᱹᱵᱤ? ᱟᱨ ᱫᱟᱹᱵᱤ ᱛᱟᱦᱮᱸ ᱠᱟᱱᱟ ᱫᱚ ᱟᱵᱚ ᱱᱩᱠᱩ ᱟᱹᱫᱤᱵᱟᱹᱥᱤ ᱵᱟᱠᱷᱨᱟ ᱛᱮ ᱡᱟᱦᱟᱸ ᱨᱮᱥᱴ ᱨᱩᱢ ᱵᱮᱱᱟᱣ ᱟᱠᱟᱱᱟ, ᱛᱚ ᱚᱱᱟ ᱱᱩᱠᱩ ᱩᱠᱤᱞ ᱠᱚᱠᱚ ᱢᱟᱹᱰᱤ ᱵᱟᱹᱭᱥᱟᱹᱣ ᱠᱟᱱᱟ᱾ ᱟᱨ ᱢᱤᱫᱴᱟᱝ? ᱟᱨ ᱛᱮᱥᱟᱨ ᱨᱮᱫᱚ ᱛᱚ ᱟᱵᱚ ᱢᱚᱭᱩᱨᱵᱷᱚᱸᱡᱽ ᱨᱮ ᱯᱮᱥᱟ ᱟᱹᱭᱤᱱ ᱞᱟᱹᱜᱩᱜ ᱢᱟ ᱢᱮᱱᱛᱮ᱾ ᱚᱠᱷᱚᱭ ᱠᱩᱢᱟᱨ ᱥᱤᱝ, ᱠᱩᱣᱟᱵᱟᱨᱟ ᱯᱮᱥᱟ ᱜᱨᱟᱢ ᱥᱚᱵᱷᱟ ᱨᱮᱱ ᱥᱚᱫᱚᱥᱥᱚ᱾ ᱪᱮᱫᱟᱜ ᱞᱟᱹᱜᱤᱫ ᱤᱢᱤᱱ ᱥᱟᱸᱜᱮ ᱦᱚᱦᱚ ᱯᱮ ᱦᱩᱭ? ᱛᱮᱦᱮᱧ ᱞᱮ ᱦᱮᱡ ᱞᱮᱱᱟ ᱫᱚ ᱱᱤᱭᱟᱹ ᱠᱟᱨᱚᱱ ᱡᱮ ᱟᱞᱮᱭᱟᱜ ᱯᱮᱥᱟ ᱠᱚᱢᱤᱴᱤ ᱠᱚᱣᱟᱜ ᱞᱮ, ᱢᱟᱱᱮ, ᱟᱭᱤᱱ ᱢᱮᱱᱟᱜᱼᱟ, ᱚᱱᱟᱴᱟᱜ ᱠᱟᱨᱡᱚᱠᱟᱨᱤ ᱛᱮᱱᱟᱜ ᱛᱮᱭᱟᱨ, ᱤᱱᱟᱹ ᱞᱟᱹᱜᱤᱫ ᱞᱮ ᱥᱚᱵ ᱠᱚᱞᱮᱠᱴᱚᱨ, ᱠᱚᱞᱮᱠᱴᱚᱨ ᱛᱮᱞᱮ ᱟᱯᱚᱛᱛᱤ ᱜᱮᱭᱟᱞᱮ᱾ ᱟᱨ ᱫᱤᱛᱤᱭᱚ ᱦᱩᱭᱩᱜ ᱠᱟᱱᱟ, ᱱᱚᱰᱮ ᱱᱟᱨᱤᱜᱩᱢ ᱟᱵᱚᱣᱟᱜ ᱢᱮᱱᱟᱜᱼᱟ ᱵᱤᱥᱨᱟᱢ ᱜᱟᱨᱚ, ᱢᱟᱱᱮ ᱠᱳᱨᱴ ᱠᱚᱪᱮᱨᱤ ᱠᱚ ᱦᱤᱡᱩᱜ ᱦᱚᱲ ᱠᱚᱣᱟᱜ ᱟᱯᱚᱛᱛᱤ ᱚᱵᱷᱤᱡᱳᱜᱽ ᱥᱩᱱᱟ ᱱᱟᱜᱮᱞ ᱛᱮ ᱟᱠᱚᱣᱟᱜ, ᱢᱟᱱᱮ ᱥᱛᱷᱟᱭᱤ ᱵᱚᱥᱛᱤ ᱱᱟᱜᱮ ᱢᱟᱱᱮ ᱡᱟᱭᱜᱟ ᱵᱟᱹᱱᱩᱜ ᱠᱟᱱᱟ᱾ ᱛᱨᱤᱛᱤᱭᱚ ᱦᱩᱭᱩᱜ ᱠᱟᱱᱟ ᱡᱮ ᱟᱵᱚᱣᱟᱜ, ᱢᱟᱱᱮ ᱟᱹᱛᱩ ᱛᱮ ᱵᱟ ᱡᱮᱞᱟ ᱛᱮ ᱵᱞᱚᱠ ᱛᱮ ᱠᱚᱣᱟ ᱠᱚ ᱦᱤᱡᱩᱜ ᱠᱟᱱᱟ, ᱤᱱᱟᱹ ᱠᱚ ᱴᱷᱤᱠ ᱨᱮᱯᱮ ᱠᱟᱨᱡᱚᱠᱟᱨᱤ ᱠᱟᱱᱟ, ᱤᱱᱟᱹ ᱟᱯᱚᱛᱛᱤ ᱢᱚᱫᱽᱫᱷᱮ ᱞᱮ ᱠᱚᱞᱮᱠᱴᱚᱨ ᱠᱮᱞᱮ ᱮᱢᱟ ᱠᱮᱭᱟ᱾ ᱟᱜᱟᱢ ᱫᱤᱱ ᱨᱮ ᱠᱟᱭ ᱟᱭᱩ ᱢᱟ ᱮᱱᱨᱮ ᱫᱚ ᱪᱮᱫᱟᱜ ᱵᱚ ᱪᱤᱠᱟᱹᱭᱟ? ᱤᱱᱟᱹ ᱞᱟᱹᱜᱤᱫ ᱛᱮ ᱟᱞᱮ ᱫᱚᱲᱮ ᱯᱚᱲᱟᱣᱟ ᱡᱮᱛᱤᱠᱤ ᱢᱟᱱᱮ ᱯᱮᱥᱟ ᱜᱨᱟᱢ ᱥᱚᱵᱷᱟ ᱜᱚᱴᱷᱚᱱ ᱛᱟᱞᱮ ᱥᱟᱨᱟ ᱢᱚᱭᱩᱨᱵᱷᱚᱸᱡᱽ ᱨᱮᱱ ᱦᱚᱲ ᱠᱚ ᱟᱱᱫᱳᱞᱚᱱ ᱟᱞᱮ᱾ ᱳᱠᱮ, ᱨᱟᱭᱤᱴ᱾ 1 ᱢᱟᱜᱽ ᱠᱷᱚᱱ ᱜᱮ ᱦᱚᱲ ᱦᱚᱯᱚᱱᱟᱜ ᱱᱟᱣᱟ ᱥᱮᱨᱢᱟ ᱨᱮᱭᱟᱜ ᱞᱮᱠᱷᱟ ᱫᱚ ᱮᱛᱚᱦᱚᱵᱚᱜᱼᱟ᱾ ᱢᱟᱜᱽ ᱥᱤᱢ ᱡᱚᱢ, ᱯᱩᱡᱟᱹ ᱯᱟᱥᱟ ᱛᱟᱞᱟᱛᱮ ᱱᱟᱣᱟ ᱥᱮᱨᱢᱟ ᱠᱚ ᱟᱛᱟᱝ ᱫᱟᱨᱟᱢᱟ᱾ ᱜᱩᱛᱤ ᱫᱟᱹᱥᱤ ᱠᱚ ᱡᱮᱞᱮᱠᱟ ᱠᱚ ᱵᱤᱫᱟᱹᱭᱚᱜᱼᱟ ᱢᱟᱜᱽ ᱪᱟᱸᱫᱳ ᱨᱮ, ᱚᱱᱠᱟᱜᱮ ᱟᱛᱳ ᱢᱟᱹᱡᱷᱤ ᱢᱚᱬᱮ ᱦᱚᱲ ᱠᱚ ᱵᱚᱫᱚᱞᱚᱜᱼᱟ ᱢᱟᱜᱽ ᱪᱟᱸᱫᱳ ᱨᱮᱜᱮ᱾ ᱦᱚᱲ ᱦᱚᱯᱚᱱ ᱡᱟᱦᱟᱸ ᱫᱚᱠᱚ ᱢᱮᱛᱟᱜᱼᱟ ᱢᱟᱨᱮ ᱱᱟᱜᱽᱞᱮ, ᱱᱟᱣᱟ ᱱᱟᱜᱽᱞᱮ᱾ ᱯᱚᱪᱷᱤᱢ ᱵᱟᱝᱞᱟ ᱯᱚᱱᱚᱛ ᱯᱚᱪᱷᱤᱢ ᱢᱮᱫᱤᱱᱤᱯᱩᱨ ᱡᱮᱞᱟ ᱜᱚᱲᱵᱮᱛᱟ 3 ᱱᱟᱢᱵᱟᱨ ᱵᱞᱚᱠ ᱨᱮᱭᱟᱜ ᱪᱚᱱᱫᱨᱚᱠᱳᱱᱟ ᱨᱳᱰ ᱵᱟᱜᱟᱠᱷᱮᱞᱤ ᱟᱛᱳ ᱨᱮ ᱦᱚᱞᱟ ᱢᱟᱜᱽ ᱥᱤᱢ ᱡᱚᱢ ᱞᱟᱹᱭᱛᱮ ᱵᱚᱸᱜᱟ ᱵᱩᱨᱩ ᱦᱩᱭ ᱥᱟᱹᱛ ᱮᱱᱟ᱾ ᱱᱟᱯᱟᱭ ᱛᱮ, ᱦᱮᱸ, ᱟᱞᱚᱢ ᱟᱹᱲᱤᱥ ᱵᱮᱡᱟᱨᱚᱜᱼᱟ, ᱱᱟᱭᱛᱮ ᱱᱟᱯᱟᱭ ᱛᱮ ᱪᱟᱨᱟ ᱫᱚ ᱦᱟᱛᱟᱣ ᱠᱚᱛᱟᱢ᱾ ᱢᱟ ᱵᱟᱥᱮ, ᱢᱟᱨᱟᱝ ᱵᱩᱨᱩ, ᱦᱚᱸᱜᱼᱚᱭ ᱢᱟᱜᱽ ᱧᱩᱛᱩᱢ ᱛᱮ ᱯᱳᱭᱞᱳ ᱥᱮᱨᱢᱟ ᱮᱢᱟᱢ ᱠᱟᱱᱟ, ᱱᱟᱭᱛᱮ ᱱᱟᱯᱟᱭ ᱛᱮᱞᱮ ᱛᱟᱦᱮᱸ ᱠᱚᱜ ᱢᱟ᱾ ᱦᱮᱸ, ᱟᱨ ᱢᱤᱫ ᱢᱚᱱᱮ ᱡᱤᱣᱤ ᱠᱟᱛᱮ ᱜᱮ ᱪᱟᱨᱟ ᱫᱚ ᱦᱟᱛᱟᱣ ᱢᱮ, ᱟᱞᱚ ᱢᱚᱱᱮ ᱨᱮ ᱟᱞᱚ ᱫᱩᱠ ᱟᱞᱚᱢ ᱮᱢᱟ ᱞᱮᱭᱟ ᱵᱟᱥᱮ᱾ ᱢᱟᱞᱮ ᱢᱟᱜᱽ ᱥᱤᱢ ᱞᱮ ᱵᱚᱸᱜᱟ ᱠᱮᱫ ᱠᱚᱣᱟ᱾ ᱱᱚᱛᱮ ᱟᱞᱮ ᱱᱚᱣᱟ ᱵᱟᱜᱟᱠᱷᱩᱞᱤᱭᱟᱹ ᱟᱹᱛᱩ ᱯᱟᱦᱴᱟ ᱠᱷᱚᱱ ᱱᱚᱜᱼᱚᱭ ᱱᱟᱣᱟ ᱥᱮᱨᱢᱟ ᱢᱟᱜᱽ ᱥᱮᱨᱢᱟ ᱨᱮᱱᱟᱜ ᱱᱟᱣᱟ ᱥᱟᱞ ᱞᱮᱠᱟ ᱛᱮᱞᱮ ᱢᱚᱱᱮᱭᱮᱫᱟ᱾ ᱱᱚᱣᱟ ᱛᱟᱞᱟ ᱨᱮᱜᱮ ᱵᱟᱠᱷᱮᱲ ᱵᱤᱱᱛᱤ ᱛᱟᱞᱟᱨᱮ ᱢᱮᱱᱟᱜᱼᱟ, ᱜᱩᱛᱤ ᱫᱟᱹᱥᱤ ᱠᱚ ᱢᱟᱜᱽ ᱵᱚᱸᱜᱟ ᱠᱚ ᱱᱟᱣᱟ ᱜᱩᱛᱤ ᱠᱚ ᱫᱚᱦᱚ ᱠᱚᱣᱟ᱾ ᱚᱱᱟ ᱥᱟᱶᱛᱮ ᱡᱟᱦᱟᱸᱭ ᱠᱚ ᱜᱩᱛᱤ ᱫᱟᱹᱥᱤ ᱠᱚ ᱥᱮᱨᱢᱟ ᱠᱚ ᱯᱩᱨᱟᱹᱣ ᱞᱮᱠᱷᱟᱱ ᱢᱟᱜᱽ ᱥᱟᱠᱨᱟᱛ ᱯᱤᱴᱷᱟᱹ ᱠᱚ ᱡᱚᱢ ᱠᱟᱛᱮᱫ ᱜᱮ ᱩᱱᱠᱩ ᱫᱚ ᱟᱯᱟᱱ ᱟᱹᱯᱤᱱ ᱚᱲᱟᱜ ᱛᱮᱠᱚ ᱪᱟᱞᱟᱜᱼᱟ᱾ ᱟᱫᱚ ᱦᱚᱸᱜᱼᱚ ᱱᱚᱝᱠᱟ ᱞᱮᱠᱟ ᱛᱮᱜᱮ ᱟᱫᱚ ᱛᱮᱦᱮᱧ ᱱᱚᱜᱼᱚᱭ ᱢᱟᱜᱽ ᱥᱤᱢ ᱟᱞᱮ 16 ᱟᱱᱟ ᱯᱟᱦᱴᱟ ᱠᱷᱚᱱ ᱱᱟᱭᱠᱮ ᱵᱟᱠᱷᱨᱟ ᱛᱮ ᱵᱚᱸᱜᱟ ᱵᱩᱨᱩ ᱠᱮᱫᱟᱞᱮ, ᱟᱞᱮ ᱢᱚᱬᱮ ᱠᱚ ᱛᱩᱨᱩᱭ ᱠᱚᱞᱮ ᱵᱚᱸᱜᱟ ᱥᱮᱵᱟ ᱠᱮᱫ ᱠᱚᱣᱟ᱾ ᱚᱱᱟ ᱛᱟᱭᱱᱚᱢ ᱟᱨᱚ ᱡᱟᱦᱟᱸ ᱵᱩᱥᱩᱵ ᱠᱩᱢᱵᱟᱹ ᱚᱲᱟᱜ ᱫᱟᱞᱚᱵ ᱵᱟᱠᱷᱨᱟ ᱛᱮᱦᱚᱸ, ᱟᱫᱚ ᱱᱚᱣᱟ ᱨᱮᱜᱮ ᱠᱟᱛᱷᱟ ᱨᱮ ᱢᱮᱱᱟᱜᱼᱟ ᱡᱮ ᱛᱮᱦᱮᱧ ᱠᱷᱚᱱᱟᱜ ᱜᱮ ᱟᱫᱚ ᱱᱚᱜᱼᱚᱭ ᱱᱟᱭᱠᱮ ᱛᱮᱦᱮᱧ ᱦᱚᱨᱮ ᱟᱲᱟᱜ ᱠᱮᱫᱟᱭ ᱢᱚᱬᱮ ᱠᱚ ᱛᱩᱨᱩᱭ ᱠᱚ ᱛᱟᱞᱟ ᱛᱮᱜᱮ᱾ ᱟᱫᱚ ᱚᱱᱟ ᱦᱚᱸ ᱡᱚᱜᱽ ᱢᱟᱺᱡᱷᱤ ᱵᱟᱵᱟ ᱛᱮᱦᱮᱧ ᱱᱚᱣᱟ ᱚᱲᱟᱜ ᱠᱚᱭ ᱵᱚᱸᱜᱟ ᱵᱩᱨᱩ ᱛᱟᱭᱱᱚᱢᱮ ᱫᱟᱞᱚᱵ ᱠᱮᱫᱟᱭ᱾ ᱛᱮᱢᱱᱤ ᱠᱷᱟᱱ ᱜᱮ ᱜᱩᱱᱤ ᱜᱩᱨᱤᱵ ᱠᱚᱦᱚᱸ ᱛᱮᱦᱮᱧ ᱚᱲᱟᱜ ᱫᱟᱵ ᱨᱮᱱᱟᱜ ᱦᱚᱨ ᱠᱚ ᱧᱟᱢ ᱠᱮᱫᱟ᱾ ᱚᱱᱟ ᱥᱟᱶᱛᱮ ᱛᱮᱦᱮᱧ ᱡᱟᱦᱟᱸᱭ ᱵᱤᱦᱟᱹ ᱵᱟᱯᱞᱟ ᱞᱟᱹᱜᱤᱫ ᱥᱟᱹᱜᱩᱱ ᱠᱟᱹᱢᱤ ᱠᱚ ᱧᱮᱞ ᱮᱫᱟ, ᱧᱮᱞ ᱧᱮᱯᱮᱞ ᱞᱮᱠᱟᱛᱮ, ᱚᱱᱟ ᱦᱚᱸ ᱢᱚᱬᱮ ᱠᱚ ᱛᱩᱨᱩᱭ ᱠᱚ ᱛᱟᱞᱟ ᱛᱮᱜᱮ ᱟᱫᱚ ᱱᱟᱦᱟᱜ ᱛᱮᱦᱮᱧ ᱦᱚᱸ ᱩᱱᱠᱩ ᱦᱚᱸ ᱱᱟᱣᱟ ᱵᱷᱟᱡᱟᱱ ᱥᱮ ᱱᱟᱣᱟ ᱧᱮᱞ ᱧᱮᱯᱮᱞ ᱦᱚᱸᱠᱚ ᱛᱮᱭᱟᱨ ᱫᱟᱲᱮᱭᱟᱜᱼᱟ᱾ ᱟᱫᱚ ᱦᱚᱸᱜᱼᱚ ᱱᱚᱝᱠᱟ ᱛᱮᱜᱮ ᱥᱮᱨᱣᱟ ᱵᱟᱠᱷᱨᱟ ᱛᱮ ᱡᱮᱴᱟ ᱢᱮᱱᱟᱜᱼᱟ, ᱟᱫᱚ ᱦᱚᱸᱜᱼᱚ ᱱᱚᱝᱠᱟ ᱵᱟᱠᱷᱨᱟ ᱛᱮᱜᱮ ᱛᱮᱦᱮᱧ ᱟᱫᱚ ᱵᱚᱸᱜᱟ ᱵᱩᱨᱩ ᱦᱩᱭᱱᱟ᱾ ᱟᱨ ᱤᱱᱟᱹ ᱛᱟᱭᱱᱚᱢ ᱜᱮ ᱟᱫᱚ ᱦᱚᱨ ᱰᱟᱦᱟᱨ ᱠᱚᱫᱚ ᱡᱮ ᱡᱟᱨ ᱜᱮᱠᱚ ᱧᱮᱞ ᱮᱫᱟ᱾ ᱟᱫᱚ ᱚᱱᱠᱟ ᱞᱮᱠᱟ ᱛᱮᱜᱮ ᱛᱮᱦᱮᱧ ᱦᱚᱸ ᱪᱟᱞᱟᱜ ᱠᱟᱱ ᱜᱮᱭᱟ᱾ ᱛᱚᱵᱮ ᱢᱟ ᱮᱱᱠᱷᱟᱱ ᱟᱫᱚ ᱱᱤᱭᱟᱹ ᱦᱟᱹᱵᱤᱡ ᱜᱮ᱾ ᱟᱫᱚ ᱧᱩᱛᱩᱢ? ᱤᱧᱟᱹᱜ ᱧᱩᱛᱩᱢ ᱫᱚ ᱦᱩᱭᱩᱜ ᱠᱟᱱᱟ ᱡᱚᱜᱽᱜᱮᱥᱚᱨ ᱢᱩᱨᱢᱩ, ᱱᱚᱣᱟ ᱟᱹᱛᱩ ᱨᱤᱱᱤᱡ ᱯᱟᱨᱟᱱᱤᱠ᱾